ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮ ᱟᱹᱰᱤ ᱢᱟᱨᱟᱝ ᱠᱟᱛᱷᱟᱧ ᱞᱟᱹᱭ ᱞᱟᱹᱜᱤᱫᱼᱟ, ᱟᱨ ᱱᱚᱣᱟ ᱠᱟᱛᱷᱟᱴᱟᱜ ᱫᱚ ᱦᱩᱭᱩᱜ ᱠᱟᱱᱟ, ᱫᱟᱭᱟ ᱠᱟᱛᱮᱫ, ᱫᱟᱭᱟ ᱠᱟᱛᱮᱫ ᱤᱭᱩᱴᱩᱵᱟᱨ ᱠᱚ ᱱᱚᱣᱟ ᱠᱟᱹᱢᱤ ᱟᱞᱚᱯᱮ ᱠᱟᱹᱢᱤ ᱛᱟᱵᱚᱱ, ᱪᱮᱫᱟᱜ ᱥᱮ ᱱᱚᱣᱟ ᱠᱟᱹᱢᱤ ᱫᱚ ᱵᱟᱭ ᱴᱷᱤᱠ ᱠᱟᱱᱟ᱾ ᱥᱟᱹᱨᱤᱧ ᱞᱟᱹᱭᱮᱜᱼᱟ, ᱤᱧ ᱯᱟᱥᱴᱟ ᱛᱮ ᱡᱚᱦᱟᱨ ᱟᱯᱮ ᱠᱟᱹᱱᱟᱹᱧ, ᱫᱟᱭᱟ ᱠᱟᱛᱮᱫ ᱯᱞᱤᱡᱽ, ᱯᱞᱤᱡᱽ ᱱᱚᱣᱟ ᱠᱟᱹᱢᱤ ᱫᱚ ᱟᱞᱚᱯᱮ ᱠᱟᱹᱢᱤ ᱛᱟᱵᱚᱱ᱾ ᱱᱤᱛᱚᱜ ᱤᱭᱩᱴᱩᱵᱟᱨ ᱠᱚᱠᱚ ᱞᱟᱹᱭᱟ, ᱟᱪᱪᱷᱟ ᱜᱚᱢᱠᱮ, ᱪᱮᱫ ᱠᱟᱹᱢᱤ ᱵᱟᱞᱮ ᱠᱟᱹᱢᱤᱭᱟ? ᱵᱟᱝᱟ, ᱵᱟᱝᱟ, ᱪᱮᱫ ᱠᱟᱹᱢᱤ ᱵᱟᱞᱮ ᱠᱟᱹᱢᱤᱭᱟ? ᱠᱟᱹᱢᱤᱴᱟ ᱫᱚ ᱦᱩᱭᱩᱜ ᱠᱟᱱᱟᱧ ᱞᱟᱹᱭᱮᱜᱼᱟ, ᱠᱟᱹᱢᱤᱴᱟ ᱫᱚ ᱦᱩᱭᱩᱜ ᱠᱟᱱᱟ, ᱠᱟᱹᱢᱤᱴᱟ ᱫᱚ ᱦᱩᱭᱩᱜ ᱠᱟᱱᱟ ᱠᱩᱢᱵᱽᱲᱩ ᱠᱟᱹᱢᱤ᱾ ᱠᱩᱢᱵᱽᱲᱩ ᱠᱟᱹᱢᱤ ᱟᱞᱚᱯᱮ ᱠᱟᱹᱢᱤᱭᱟ᱾ ᱟᱯᱮ ᱠᱩᱢᱵᱽᱲᱩᱭᱮᱫᱼᱟ ᱯᱮ ᱟᱹᱰᱤᱜᱟᱱ, ᱚᱱᱟ ᱵᱮᱥ ᱴᱷᱤᱠᱤᱧ ᱴᱷᱤᱠᱟᱹ ᱠᱟᱜᱼᱟ᱾ ᱤᱧ ᱦᱚᱸᱧ ᱛᱟᱦᱮᱸ ᱠᱟᱱᱟ ᱠᱩᱢᱵᱽᱲᱩ, ᱤᱧ ᱦᱚᱸ ᱵᱮᱥ ᱦᱚᱲ ᱫᱚ ᱵᱟᱝ ᱠᱟᱹᱱᱟᱹᱧ, ᱤᱧ ᱦᱚᱸ ᱠᱩᱢᱵᱽᱲᱩ ᱜᱮ, ᱟᱯᱮ ᱦᱚᱸ ᱠᱩᱢᱵᱽᱲᱩ ᱜᱮ, ᱡᱷᱚᱛᱚ ᱦᱚᱲ ᱜᱮ ᱠᱩᱢᱵᱽᱲᱩ᱾ ᱠᱤᱪᱷᱤ ᱜᱟᱱ ᱫᱚ ᱵᱮᱥ ᱠᱩᱢᱵᱽᱲᱩ, ᱠᱤᱪᱷᱤ ᱜᱟᱱ ᱫᱚ ᱵᱟᱹᱲᱤᱡ ᱠᱩᱢᱵᱽᱲᱩ, ᱠᱤᱪᱷᱤ ᱜᱟᱱ ᱫᱚ ᱵᱟᱲᱟᱭ ᱠᱟᱛᱮᱫ ᱠᱚ ᱠᱩᱢᱵᱽᱲᱩᱭᱟ ᱟᱨ ᱛᱤᱱᱟᱹᱜ ᱜᱟᱱ ᱫᱚ ᱵᱟᱝ ᱵᱟᱲᱟᱭ ᱠᱟᱛᱮᱫ ᱠᱚ ᱠᱩᱢᱵᱽᱲᱩᱭᱟ᱾ ᱢᱮᱱᱠᱷᱟᱱ ᱠᱩᱢᱵᱽᱲᱩ ᱢᱟ ᱠᱩᱢᱵᱽᱲᱩ ᱜᱮ᱾ ᱤᱧᱟᱹᱜ ᱠᱟᱛᱷᱟ ᱜᱤᱧ ᱞᱟᱹᱭᱟ, ᱤᱧ ᱦᱚᱸ ᱢᱤᱫᱴᱟᱝ ᱠᱩᱢᱵᱽᱲᱩᱧ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱵᱟᱹᱧ ᱠᱩᱢᱵᱽᱲᱩᱭᱮᱫᱼᱟ᱾ ᱤᱧ ᱫᱚ ᱵᱟᱝ ᱵᱟᱲᱟᱭ ᱠᱟᱛᱮᱫ ᱤᱧ ᱠᱩᱢᱵᱽᱲᱩ ᱞᱮᱜᱼᱟ᱾ ᱚᱠᱟ ᱞᱮᱠᱟ ᱵᱟᱝ ᱵᱟᱲᱟᱭ ᱠᱟᱛᱮᱫ ᱤᱧ ᱠᱩᱢᱵᱽᱲᱩ ᱠᱮᱜᱼᱟ? ᱪᱟᱛᱩᱨᱟ ᱴᱩᱰᱩ ᱚᱯᱷᱤᱥᱤᱭᱟᱞ ᱢᱤᱫᱴᱟᱝ ᱯᱮ ᱟᱸᱡᱚᱢ ᱠᱟᱜᱼᱟ, ᱪᱟᱛᱩᱨᱟ ᱴᱩᱰᱩ ᱚᱯᱷᱤᱥᱤᱭᱟᱞ, ᱩᱱᱠᱤᱱ ᱫᱚ ᱠᱮᱢᱨᱟᱢᱮᱱ ᱠᱟᱱᱟ ᱠᱤᱱ, ᱮᱰᱤᱴᱚᱨ ᱠᱟᱱᱟ ᱠᱤᱱ᱾ ᱛᱚ ᱩᱱᱠᱤᱱᱟᱜ ᱢᱤᱫ ᱥᱮᱨᱮᱧ ᱤᱧᱟᱹᱜ ᱪᱮᱱᱮᱞ ᱨᱤᱧ ᱟᱯᱞᱳᱰ ᱞᱮᱜᱼᱟ, ᱢᱟᱱᱮ ᱢᱤᱫᱴᱟᱝ ᱵᱷᱤᱰᱤᱭᱳᱧ ᱥᱩᱴᱤᱝ ᱞᱮᱜᱼᱟ, ᱤᱧᱤᱧ ᱰᱮᱱᱥ ᱞᱮᱜᱼᱟ, ᱚᱱᱟ ᱰᱮᱱᱥ ᱨᱮ ᱵᱮᱠᱜᱨᱟᱣᱩᱱᱰ ᱫᱚ ᱟᱹᱠᱤᱱᱟᱜ ᱥᱮᱨᱮᱧ ᱤᱧ ᱞᱟᱴᱷᱟ ᱞᱮᱜᱼᱟ᱾ ᱤᱱᱟᱹ ᱯᱚᱨᱮ ᱢᱤᱫᱴᱟᱝ ᱠᱚᱯᱤᱨᱟᱭᱤᱴ ᱥᱴᱨᱟᱭᱤᱠ ᱠᱤᱱ ᱮᱢᱟᱫᱤᱧᱟ᱾ ᱥᱴᱨᱟᱭᱤᱠ ᱮᱢ ᱛᱟᱭᱚᱢ ᱩᱱᱠᱤᱱ ᱢᱤᱫᱴᱟᱝ ᱢᱮᱞ ᱤᱧ ᱵᱷᱮᱡᱟᱣᱟᱫ ᱠᱤᱱᱟ, ᱩᱱᱠᱤᱱ ᱥᱟᱞᱟᱜ ᱠᱟᱹᱴᱤᱡ ᱨᱚᱯᱚᱲ ᱦᱩᱭᱱᱟ ᱢᱮᱞ ᱛᱮ, ᱡᱮ ᱫᱟᱭᱟ ᱠᱟᱛᱮᱫ ᱱᱚᱣᱟ ᱩᱴᱷᱟᱹᱣ ᱠᱟᱜ ᱵᱤᱱ, ᱱᱤᱭᱟᱹ ᱛᱟᱭᱚᱢ ᱞᱩᱛᱩᱨ ᱞᱤᱧ ᱯᱮᱴᱮᱨᱚᱜ ᱠᱟᱱᱟ, ᱛᱤᱥ ᱨᱮᱦᱚᱸ ᱟᱹᱵᱤᱱᱟᱜ ᱥᱮᱨᱮᱧ, ᱟᱹᱵᱤᱱᱟᱜ ᱪᱮᱱᱮᱞ ᱥᱮᱱ ᱜᱮ ᱵᱟᱹᱞᱤᱧ ᱠᱚᱭᱚᱜᱟ, ᱟᱹᱵᱤᱱᱟᱜ ᱪᱮᱫ ᱦᱚᱸ ᱵᱟᱹᱞᱤᱧ ᱠᱩᱢᱵᱽᱲᱩᱭᱟ᱾ ᱟᱹᱞᱤᱧ ᱞᱤᱧ ᱠᱩᱢᱵᱽᱲᱩ ᱠᱟᱜᱼᱟ, ᱯᱟᱹᱛᱭᱟᱹᱣ ᱮᱱᱟᱞᱤᱧ, ᱟᱹᱞᱤᱧ ᱞᱤᱧ ᱠᱩᱢᱵᱽᱲᱩ ᱠᱟᱜᱼᱟ, ᱵᱟᱹᱞᱤᱧ ᱵᱟᱲᱟᱭ ᱛᱟᱦᱮᱸᱜᱼᱟ, ᱵᱟᱝ ᱵᱟᱲᱟᱭ ᱛᱮᱞᱤᱧ ᱠᱩᱢᱵᱽᱲᱩ ᱠᱮᱜᱼᱟ᱾ ᱱᱤᱛᱚᱜ ᱞᱤᱧ ᱵᱟᱲᱟᱭ ᱠᱮᱜᱼᱟ ᱱᱚᱣᱟ ᱫᱚ ᱛᱤᱱ ᱢᱟᱨᱟᱝ ᱠᱟᱹᱭ ᱠᱟᱱᱟ ᱢᱮᱱᱛᱮ᱾ ᱪᱮᱫᱟᱜ ᱥᱮ ᱯᱮᱭᱟ ᱜᱮ ᱢᱤᱫᱴᱟᱝ ᱞᱟᱭᱤᱯᱷ ᱞᱟᱭᱤᱱ ᱛᱟᱦᱮᱱᱟ, ᱢᱤᱫᱴᱟᱝ ᱥᱴᱨᱟᱭᱤᱠ ᱦᱤᱡᱩᱜᱼᱟ ᱟᱨ ᱵᱟᱨᱭᱟ ᱚᱯᱥᱚᱱ ᱛᱟᱦᱮᱱ ᱜᱮᱭᱟ, ᱟᱨ ᱢᱤᱫᱴᱟᱝ ᱦᱤᱡᱩᱜᱼᱟ ᱟᱨ ᱢᱤᱫᱴᱟᱝ ᱛᱟᱦᱮᱱᱟ᱾ ᱯᱮᱭᱟ ᱡᱟᱠ ᱡᱩᱫᱤ ᱥᱴᱨᱟᱭᱤᱠ ᱧᱟᱢᱚᱜᱼᱟ, ᱪᱮᱱᱮᱞ ᱵᱚᱱᱫ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧ ᱟᱹᱰᱤ ᱜᱟᱱ ᱞᱤᱧ ᱴᱷᱤᱠᱟᱹ ᱠᱮᱜᱼᱟ, ᱱᱚᱣᱟ ᱦᱟᱸᱜ ᱪᱮᱱᱮᱞ ᱵᱚᱱᱫᱚᱜᱼᱟ, ᱟᱨᱦᱚᱸ ᱢᱟᱲᱟᱝ ᱥᱮᱫ ᱡᱩᱫᱤ ᱥᱴᱨᱟᱭᱤᱠ ᱦᱤᱡᱩᱜᱼᱟ᱾ ᱚᱱᱟ ᱠᱷᱟᱹᱛᱤᱨ ᱤᱠᱟᱹ ᱞᱤᱧ ᱠᱷᱚᱡᱽ ᱠᱮᱜᱼᱟ, ᱟᱹᱞᱤᱧ ᱢᱤᱫᱴᱟᱝ ᱞᱤᱧ ᱵᱷᱩᱞ ᱠᱟᱜᱼᱟ, ᱢᱟᱲᱟᱝ ᱥᱮᱫ ᱫᱚ ᱵᱟᱹᱞᱤᱧ ᱵᱷᱩᱞᱟ᱾ ᱟᱨ ᱱᱚᱣᱟ ᱠᱚ ᱠᱟᱹᱢᱤ ᱨᱮᱫᱚ ᱤᱠᱟᱹ ᱠᱚᱭ ᱜᱮ ᱵᱷᱟᱹᱜᱤᱭᱟ, ᱟᱨ ᱟᱯᱱᱟᱨᱟᱜ ᱵᱷᱩᱞ ᱵᱟᱲᱟᱭ ᱧᱟᱢ ᱜᱮ ᱵᱷᱟᱹᱜᱤᱭᱟ᱾ ᱟᱯᱱᱟᱨᱟᱜ ᱵᱷᱩᱞ ᱡᱩᱫᱤᱢ ᱵᱟᱲᱟᱭ ᱧᱟᱢ ᱠᱮᱜᱼᱟ, ᱛᱚᱵᱮ ᱢᱟᱲᱟᱝ ᱥᱮᱫ ᱛᱤᱥ ᱨᱮᱦᱚᱸ ᱱᱚᱝᱠᱟᱱ ᱠᱟᱹᱢᱤ ᱫᱚ ᱵᱟᱢ ᱠᱚᱨᱟᱣᱟ᱾ ᱢᱮᱱᱠᱷᱟᱱ ᱛᱤᱱᱟᱹᱜ ᱜᱟᱱ ᱤᱭᱩᱴᱩᱵᱟᱨ ᱱᱤᱛᱚᱜ ᱵᱚᱱ ᱞᱟᱹᱭᱟ ᱡᱮ ᱤᱭᱩᱴᱩᱵᱽ ᱨᱮ ᱱᱚᱝᱠᱟᱱ ᱠᱤᱪᱷᱩ ᱜᱟᱭᱤᱰᱞᱟᱭᱤᱱ ᱢᱮᱱᱟᱜ ᱠᱟᱜᱼᱟ, ᱠᱤᱪᱷᱤ ᱜᱟᱱ ᱯᱟᱨᱴ ᱫᱚᱵᱚᱱ ᱤᱭᱩᱡᱽ ᱫᱟᱲᱮᱭᱟᱜᱼᱟ ᱟᱯᱱᱟᱨᱟᱜ ᱵᱷᱤᱰᱤᱭᱳ ᱨᱮ, ᱤᱭᱩᱡᱽ ᱫᱟᱲᱮᱭᱟᱜᱼᱟ ᱵᱚᱱ, ᱥᱟᱹᱨᱤ ᱠᱟᱛᱷᱟ ᱜᱮ᱾ ᱛᱚᱵᱮ ᱫᱚ ᱪᱮᱫᱟᱜ ᱥᱴᱨᱟᱭᱤᱠ ᱦᱤᱡᱩᱜ ᱠᱟᱱᱟ? ᱟᱵᱚ ᱵᱚᱱ ᱞᱟᱹᱭᱟ, ᱱᱩᱭ ᱦᱚᱲ ᱥᱴᱨᱟᱭᱤᱠ ᱮ ᱮᱢᱟᱫᱤᱧᱟᱭ, ᱦᱟᱹᱱᱤ ᱦᱚᱲ ᱥᱴᱨᱟᱭᱤᱠ ᱮ ᱮᱢᱟᱫᱤᱧᱟ᱾ ᱵᱟᱝᱟ, ᱚᱱᱟ ᱫᱚ ᱵᱷᱩᱞ ᱠᱟᱛᱷᱟ᱾ ᱩᱱᱤ ᱦᱚᱲ ᱫᱚ ᱠᱷᱟᱹᱞᱤ ᱠᱚᱢᱯᱞᱮᱱ ᱮ ᱨᱮᱡᱤᱥᱴᱟᱨ ᱞᱮᱫᱼᱟᱭ, ᱥᱴᱨᱟᱭᱤᱠ ᱫᱚ ᱤᱭᱩᱴᱩᱵᱽ ᱵᱟᱞᱟ ᱜᱮ ᱮᱢ ᱠᱟᱜ ᱢᱮᱭᱟ᱾ ᱩᱱᱤ ᱚᱸᱰᱮ ᱨᱤᱵᱷᱤᱭᱩ ᱠᱟᱜᱼᱟᱭ, ᱧᱮᱞ ᱠᱟᱜᱼᱟᱭ, ᱵᱷᱩᱞ ᱢᱮᱱᱟᱜᱼᱟ, ᱤᱱᱟᱹ ᱯᱚᱨᱮ ᱥᱴᱨᱟᱭᱤᱠ ᱮ ᱮᱢ ᱠᱟᱜ ᱢᱮᱭᱟ᱾ ᱛᱚ ᱥᱤᱫᱷᱟᱹ ᱥᱤᱫᱷᱟᱹ ᱠᱟᱛᱷᱟ ᱞᱟᱹᱭ ᱞᱮᱠᱷᱟᱱ ᱫᱚ, ᱪᱮᱫᱟᱜ ᱤᱧ ᱠᱩᱢᱵᱽᱲᱩᱭᱟ, ᱪᱮᱫᱟᱜ ᱥᱴᱨᱟᱭᱤᱠ ᱤᱧ ᱧᱟᱢᱟ? ᱚᱱᱟ ᱵᱷᱩᱞ ᱵᱩᱡᱷᱟᱹᱣ ᱧᱟᱢ ᱜᱮ ᱞᱟᱹᱠᱛᱤ᱾ ᱟᱨ ᱢᱤᱫᱴᱟᱝ ᱤᱧ ᱵᱷᱩᱞ ᱠᱮᱜᱼᱟ, ᱪᱤᱠᱟᱹᱛᱮ ᱟᱨ ᱵᱟᱨᱭᱟ ᱨᱮ ᱥᱴᱨᱟᱭᱤᱠ ᱵᱟᱝ ᱦᱤᱡᱩᱜᱼᱟ, ᱚᱱᱟ ᱵᱟᱠᱷᱨᱟ ᱤᱧᱤᱧ ᱨᱤᱠᱟᱹᱭᱟ᱾ ᱚᱱᱟᱧ ᱵᱷᱩᱞ ᱠᱟᱜᱼᱟ ᱛᱚ, ᱴᱷᱤᱠ ᱜᱮᱭᱟ, ᱛᱚᱵᱮ ᱱᱤᱭᱟᱹ ᱯᱚᱨᱮ ᱫᱚ ᱚᱠᱚᱭᱟᱜ ᱦᱚᱸ ᱵᱟᱹᱧ ᱠᱩᱢᱵᱽᱲᱩᱭᱟ᱾ ᱛᱚ ᱚᱱᱟ ᱫᱚ ᱢᱤᱫ ᱥᱮᱱᱛᱮ ᱴᱷᱤᱠᱟ, ᱵᱟᱝᱟ, ᱠᱩᱢᱵᱽᱲᱩ ᱪᱮᱛᱟᱱ ᱠᱩᱢᱵᱽᱲᱩ᱾ ᱛᱚᱵᱮ ᱩᱱᱤ ᱢᱟ ᱯᱟᱱᱤᱥᱢᱮᱱᱴ ᱢᱟᱭ ᱧᱟᱢ ᱜᱮᱭᱟ᱾ ᱤᱧᱟᱹᱜ ᱠᱟᱛᱷᱟ ᱜᱮ ᱡᱟᱦᱟᱸ ᱞᱮᱠᱟᱧ ᱞᱟᱹᱭ ᱠᱮᱜᱼᱟ, ᱤᱧ ᱡᱟᱦᱟᱸ ᱞᱮᱠᱟ ᱢᱤᱫᱴᱟᱝ ᱥᱴᱨᱟᱭᱤᱠ ᱦᱮᱡ ᱞᱮᱱᱟ, ᱤᱱᱟᱹ ᱯᱚᱨᱮ ᱠᱷᱚᱱ ᱡᱤᱵᱚᱱ ᱨᱮ ᱛᱮᱦᱮᱧ ᱫᱷᱟᱹᱵᱤᱡ ᱥᱴᱨᱟᱭᱤᱠ ᱵᱟᱝ ᱦᱮᱡ ᱟᱠᱟᱱᱟ᱾ ᱤᱧ ᱯᱟᱨᱟ ᱢᱤᱫᱴᱟᱝ ᱱᱚᱝᱠᱟᱱ ᱦᱚᱲ ᱠᱟᱹᱱᱟᱹᱧ, ᱱᱤᱛᱟᱜ ᱡᱩᱜᱽ ᱨᱮ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱦᱤᱡᱩᱜ ᱠᱟᱱᱟ, ᱡᱚᱛᱚ ᱦᱚᱲ ᱠᱚ ᱵᱟᱰᱟᱭᱟ ᱯᱩᱭᱥᱟᱹ ᱧᱟᱢᱚᱜ ᱠᱟᱱᱟ᱾ ᱤᱧ ᱱᱚᱝᱠᱟᱱ ᱤᱭᱩᱴᱩᱵᱟᱨ ᱠᱟᱹᱱᱟᱹᱧ, ᱵᱟᱹᱧ ᱵᱟᱰᱟᱭ ᱛᱟᱦᱮᱸᱜᱼᱟ ᱤᱭᱩᱴᱩᱵᱽ ᱠᱷᱚᱱ ᱯᱩᱭᱥᱟᱹ ᱧᱟᱢᱚᱜᱼᱟ᱾ 30,000 ᱥᱟᱵᱥᱠᱨᱟᱭᱵᱟᱨ ᱠᱚ ᱛᱟᱦᱮᱸ ᱠᱟᱱ ᱛᱤᱧᱟ, 2 ᱥᱮᱨᱢᱟ ᱯᱩᱨᱟᱹ ᱯᱚᱞᱚᱢ ᱞᱮᱱᱟ᱾ 2 ᱥᱮᱨᱢᱟ ᱛᱟᱭᱚᱢ ᱤᱧ ᱴᱷᱤᱠᱟᱹ ᱠᱮᱜᱼᱟ ᱤᱭᱩᱴᱩᱵᱽ ᱠᱷᱚᱱ ᱯᱩᱭᱥᱟᱹ ᱧᱟᱢᱚᱜᱼᱟ᱾ ᱤᱱᱟᱹᱜ ᱛᱮᱫᱚ ᱤᱧ ᱨᱮᱱ ᱥᱟᱵᱥᱠᱨᱟᱭᱵᱟᱨ 30,000 ᱠᱚ ᱛᱟᱦᱮᱸ ᱠᱟᱱᱟ᱾ ᱢᱟᱱᱮ ᱚᱱᱠᱟᱱ ᱦᱚᱲ ᱠᱟᱹᱱᱟᱹᱧ ᱤᱧ, ᱚᱱᱠᱟᱱ ᱦᱚᱲ ᱠᱟᱹᱱᱟᱹᱧ, ᱤᱭᱩᱴᱩᱵᱽ ᱛᱤᱧ ᱦᱮᱡ ᱞᱮᱱᱟ ᱵᱤᱱ ᱵᱟᱰᱟᱭ ᱠᱟᱛᱮᱫ ᱜᱮ᱾ ᱢᱮᱱᱠᱷᱟᱱ ᱱᱤᱛ ᱨᱤᱱ ᱦᱚᱲ ᱫᱚ ᱡᱷᱚᱛᱚ ᱵᱟᱰᱟᱭ ᱠᱟᱛᱮᱫ ᱠᱚ ᱦᱤᱡᱩᱜ ᱠᱟᱱᱟ᱾ ᱩᱱᱠᱩ ᱠᱚ ᱵᱟᱰᱟᱭᱟ ᱠᱩᱢᱵᱽᱲᱩ ᱠᱟᱛᱮᱫ ᱪᱮᱫ ᱯᱟᱱᱤᱥᱢᱮᱱᱴ ᱢᱮᱱᱟᱜᱼᱟ, ᱪᱮᱱᱮᱞ ᱰᱮᱧᱡᱟᱨ ᱨᱮ ᱪᱟᱞᱟᱣ ᱫᱟᱲᱮᱭᱟᱜᱼᱟ, ᱰᱮᱧᱡᱟᱨ ᱡᱳᱱ ᱛᱮ ᱪᱟᱞᱟᱣ ᱫᱟᱲᱮᱭᱟᱜᱼᱟ, ᱚᱱᱟ ᱠᱚ ᱴᱷᱤᱠᱟᱹ ᱠᱟᱜᱼᱟ᱾ ᱛᱚ ᱢᱤᱫᱴᱟᱝ ᱠᱟᱛᱷᱟ ᱵᱚᱱ ᱢᱮᱱᱟ, ᱱᱚᱜᱼᱚᱭ ᱪᱟᱞᱟᱣᱮᱱ ᱥᱮᱨᱢᱟ ᱡᱮ ᱮ ᱜᱚᱨᱤ ᱥᱮᱨᱮᱧ ᱩᱰᱩᱠᱮᱱ ᱫᱚ, ᱥᱳᱱᱟᱢᱚᱱᱤ ᱯᱨᱚᱰᱟᱠᱥᱚᱱ ᱨᱮ ᱨᱤᱞᱤᱡᱽ ᱮᱱᱟ, ᱤᱱᱟᱹ ᱛᱟᱭᱚᱢ ᱛᱤᱱᱟᱹᱜ ᱜᱟᱱ ᱪᱮᱱᱮᱞ ᱨᱮ ᱪᱚᱝ ᱚᱱᱟ ᱠᱚᱠᱚ ᱟᱯᱞᱳᱰ ᱠᱮᱜᱼᱟ᱾ ᱟᱯᱞᱳᱰ ᱠᱮᱜᱼᱟ ᱠᱚ, ᱩᱱᱤ ᱥᱴᱨᱟᱭᱤᱠ ᱮ ᱮᱢᱟᱜ ᱠᱚᱣᱟ᱾ ᱪᱮᱫᱟᱜ ᱵᱟᱭ ᱮᱢᱟ ᱯᱮᱭᱟ? ᱤᱧ ᱤᱱᱟᱹ ᱠᱟᱛᱷᱟ ᱜᱤᱧ ᱞᱟᱹᱭᱟ, ᱪᱮᱫᱟᱜ ᱵᱟᱭ ᱮᱢᱟ ᱯᱮᱭᱟ? ᱪᱮᱫᱟᱜ ᱥᱮ ᱩᱱᱤ ᱞᱟᱠᱷ ᱞᱟᱠᱷ ᱴᱟᱠᱟ, ᱦᱟᱡᱟᱨ ᱦᱟᱡᱟᱨ ᱴᱟᱠᱟᱭ ᱠᱷᱚᱨᱪᱚ ᱠᱟᱜᱼᱟᱭ, ᱠᱷᱚᱨᱪᱚ ᱠᱟᱛᱮ ᱢᱤᱫᱴᱟᱝ ᱵᱤᱡᱽᱱᱮᱥ ᱮ ᱛᱤᱸᱜᱩ ᱠᱟᱜᱼᱟᱭ, ᱩᱱᱤ ᱵᱷᱤᱰᱤᱭᱳ ᱥᱩᱴᱤᱝ ᱠᱟᱛᱮ ᱟᱡᱟᱜ ᱪᱮᱱᱮᱞ ᱨᱮ ᱟᱲᱟᱜ ᱠᱟᱜᱼᱟᱭ, ᱚᱱᱟ ᱟᱯᱮ ᱯᱷᱨᱤ ᱛᱮᱯᱮ ᱟᱹᱜᱩᱭ ᱛᱮ ᱚᱸᱰᱮ ᱟᱯᱮ ᱯᱮ ᱤᱭᱩᱡᱟ, ᱟᱯᱮᱭᱟᱜ ᱵᱷᱤᱰᱤᱭᱳ ᱨᱮᱯᱮ ᱤᱭᱩᱡᱟ᱾ ᱟᱫᱚ ᱩᱱᱤ ᱪᱮᱫᱟᱜ ᱥᱴᱨᱟᱭᱤᱠ ᱵᱟᱭ ᱮᱢᱟ ᱯᱮᱭᱟ? ᱚᱱᱟ ᱵᱟᱠᱷᱨᱟ ᱢᱟ ᱜᱟᱭᱤᱰᱞᱟᱭᱤᱱ ᱢᱮᱱᱟᱜ ᱠᱟᱜᱼᱟ, ᱟᱯᱮ ᱟᱞᱚ ᱯᱮ ᱠᱩᱢᱵᱽᱲᱩᱭᱟ᱾ ᱟᱨ ᱡᱩᱫᱤ ᱡᱟᱦᱟᱸᱭ ᱢᱤᱫ ᱦᱚᱲᱮ ᱠᱩᱢᱵᱽᱲᱩᱭᱟ, ᱩᱱᱤ ᱫᱚ ᱥᱴᱨᱟᱭᱤᱠ ᱮᱢᱟᱭ ᱯᱮ, ᱚᱱᱟ ᱦᱚᱸ ᱦᱮᱱᱟᱜ ᱠᱟᱜᱼᱟ᱾ ᱚᱱᱟ ᱠᱷᱟᱹᱛᱤᱨ ᱚᱱᱟ ᱤᱭᱩᱡᱽ ᱠᱮᱜᱼᱟᱭ ᱩᱱᱤ, ᱩᱱᱤ ᱥᱴᱨᱟᱭᱤᱠ ᱮ ᱮᱢᱟᱜ ᱠᱚᱣᱟᱭ᱾ ᱟᱯᱮ ᱯᱮ ᱞᱟᱹᱭᱟ ᱩᱱᱤ ᱵᱷᱩᱞᱮ ᱠᱟᱹᱢᱤ ᱠᱮᱜᱼᱟᱭ᱾ ᱟᱪᱪᱷᱟ, ᱪᱤᱠᱟᱹᱛᱮ ᱵᱷᱩᱞ ᱦᱩᱭᱩᱜᱼᱟ? ᱤᱧᱤᱧ ᱞᱟᱹᱭᱟ ᱪᱤᱠᱟᱹᱛᱮ ᱵᱷᱩᱞ ᱦᱩᱭᱩᱜᱼᱟ᱾ ᱤᱧ ᱜᱮ ᱟᱯᱮᱭᱟᱜ ᱠᱟᱛᱷᱟ ᱜᱤᱧ ᱞᱟᱹᱭᱟ᱾ ᱡᱟᱦᱟᱸᱭ ᱦᱚᱲ ᱱᱤᱛᱚᱜ ᱮ ᱞᱟᱹᱭᱮᱜᱼᱟ ᱚᱱᱟ ᱫᱚ ᱵᱷᱩᱞ ᱠᱟᱱᱟ᱾ ᱟᱪᱪᱷᱟ, ᱢᱤᱫᱴᱟᱝ ᱡᱤᱞ ᱜᱮ ᱢᱤᱫ ᱦᱚᱲᱮ ᱵᱮᱯᱟᱨᱮᱜᱼᱟᱭ, ᱢᱤᱫᱴᱟᱝ ᱡᱤᱞᱮ ᱵᱮᱯᱟᱨᱮᱜᱼᱟᱭ, ᱟᱡᱟᱜ ᱵᱤᱡᱽᱱᱮᱥ ᱮ ᱛᱤᱸᱜᱩ ᱠᱟᱜᱼᱟᱭ᱾ ᱤᱧ ᱫᱚ ᱪᱟᱞᱟᱣ ᱠᱟᱛᱮ ᱩᱱᱤ ᱡᱤᱞ ᱫᱚᱠᱟᱱ ᱵᱟᱞᱟᱧ ᱢᱮᱛᱟᱭᱟ, "ᱡᱤᱞ ᱫᱚᱠᱟᱱ ᱜᱚᱝᱠᱮ, ᱫᱟᱭᱟ ᱠᱟᱛᱮ ᱛᱟᱞᱟ ᱠᱤᱞᱳ ᱜᱟᱱ ᱡᱤᱞ ᱵᱤᱱ ᱮᱢᱚᱜᱼᱟ? ᱤᱧ ᱫᱚ ᱟᱹᱰᱤ ᱨᱮᱸᱜᱮᱡ ᱦᱚᱲ ᱠᱟᱹᱱᱟᱹᱧ᱾ ᱡᱤᱞ ᱫᱚᱠᱟᱱ ᱜᱚᱝᱠᱮ, ᱫᱟᱭᱟ ᱠᱟᱛᱮ ᱢᱟᱜᱽᱱᱟ ᱛᱮ, ᱢᱮᱱᱫᱚ ᱯᱷᱨᱤ ᱛᱮ ᱛᱟᱞᱟ ᱠᱤᱞᱳ ᱜᱟᱱ ᱡᱤᱞ ᱤᱢᱟᱹᱧ ᱵᱤᱱ, ᱪᱮᱫᱟᱜ ᱥᱮ ᱟᱹᱵᱤᱱ ᱴᱷᱮᱡ ᱫᱚ ᱟᱹᱰᱤ ᱜᱟᱱ ᱡᱤᱞ ᱢᱮᱱᱟᱜᱼᱟ, ᱠᱩᱭᱤᱱᱴᱟᱞ ᱠᱩᱭᱤᱱᱴᱟᱞ ᱡᱤᱞ ᱢᱮᱱᱟᱜᱼᱟ, ᱵᱟᱝ ᱪᱟᱵᱟᱜ ᱛᱟᱹᱵᱤᱱᱟ᱾ ᱟᱨ ᱵᱟᱝ ᱛᱟᱞᱟ ᱠᱤᱞᱳ ᱮᱢ ᱛᱮᱫᱚ ᱛᱤᱥ ᱨᱮᱦᱚᱸ ᱵᱟᱹᱵᱤᱱ ᱨᱮᱸᱜᱮᱡᱚᱜᱼᱟ᱾ ᱤᱢᱟᱹᱧ ᱵᱤᱱ ᱫᱟᱭᱟ ᱠᱟᱛᱮ ᱡᱤᱞ ᱫᱚᱠᱟᱱ ᱜᱚᱢᱠᱮ, ᱫᱟᱭᱟ ᱠᱟᱛᱮ ᱛᱟᱞᱟ ᱠᱤᱞᱳ ᱡᱤᱞ ᱯᱷᱨᱤ ᱛᱮ ᱤᱢᱟᱹᱧ ᱵᱤᱱ᱾ ᱛᱚᱵᱮ ᱪᱮᱫ ᱡᱤᱞ ᱫᱚᱠᱟᱱ ᱩᱱᱤ ᱛᱟᱞᱟ ᱠᱤᱞᱳ ᱡᱤᱞᱮ ᱮᱢᱟᱭᱟᱭ ᱢᱟᱜᱽᱱᱟ ᱛᱮ, ᱢᱮᱱᱫᱚ ᱯᱷᱨᱤ ᱛᱮ? ᱛᱮᱦᱮᱧ ᱫᱷᱟᱹᱵᱤᱡ ᱚᱠᱟ ᱡᱤᱞ ᱫᱚᱠᱟᱱ ᱠᱷᱚᱡ ᱚᱠᱚᱭ ᱯᱷᱨᱤ ᱛᱮ ᱡᱤᱞ ᱯᱮ ᱟᱹᱜᱩ ᱠᱟᱜᱼᱟ? ᱦᱮᱸ? ᱪᱤᱞᱤ ᱦᱚᱸ ᱵᱟᱠᱚ ᱮᱢᱚᱜᱼᱟ᱾ ᱪᱮᱫᱟᱜ ᱥᱮ ᱚᱱᱟ ᱫᱚ ᱩᱱᱠᱩ ᱠᱚ ᱞᱟᱹᱭᱟ ᱱᱚᱣᱟ ᱫᱚ ᱵᱤᱡᱽᱱᱮᱥ ᱠᱟᱱᱟ᱾ ᱡᱟᱦᱟᱱ ᱫᱚᱠᱟᱱ ᱠᱷᱚᱡ ᱜᱮ, ᱥᱴᱮᱥᱱᱟᱨᱤ ᱫᱚᱠᱟᱱ ᱠᱷᱚᱡ ᱢᱤᱫᱴᱟᱝ ᱪᱩᱲᱤ, ᱢᱤᱫᱴᱟᱝ ᱴᱤᱠᱞᱤ ᱟᱨ ᱵᱟᱠᱷᱟᱡ ᱯᱟᱣᱰᱟᱨ ᱰᱚᱵᱞᱟᱜ ᱛᱮᱱᱟᱜ ᱡᱟᱦᱟᱸᱭ ᱜᱮᱯᱮ ᱟᱹᱜᱩ ᱠᱟᱜᱼᱟ, 5 ᱴᱟᱠᱟ ᱡᱤᱱᱤᱥ ᱦᱚᱸᱯᱮ ᱟᱹᱜᱩ ᱠᱟᱜᱼᱟ, ᱚᱠᱚᱭ ᱦᱚᱸ ᱵᱟᱵᱚᱱ ᱟᱹᱜᱩ ᱠᱟᱜᱼᱟ᱾ ᱯᱷᱨᱤ ᱛᱮᱫᱚ ᱪᱤᱞᱤ ᱦᱚᱸ ᱵᱟᱠᱚ ᱮᱢᱚᱜᱼᱟ᱾ ᱩᱱᱤ ᱵᱤᱡᱽᱱᱮᱥ ᱮ ᱛᱤᱸᱜᱩ ᱠᱟᱜᱼᱟᱭ, ᱚᱸᱰᱮ ᱫᱚ ᱵᱤᱡᱽᱱᱮᱥ ᱞᱮᱠᱟ ᱛᱮᱜᱮ ᱧᱮᱞ ᱦᱩᱭᱩᱜᱼᱟ᱾ ᱚᱱᱠᱟ ᱜᱮ ᱤᱭᱩᱴᱩᱵᱽ ᱦᱚᱸ ᱵᱤᱡᱽᱱᱮᱥ ᱜᱮ᱾ ᱤᱭᱩᱴᱩᱵᱽ ᱨᱮ ᱡᱟᱦᱟᱸ ᱛᱤᱱᱟᱹᱜ ᱦᱚᱲ ᱵᱷᱤᱰᱤᱭᱳ ᱠᱚ ᱟᱲᱟᱜᱮᱜᱼᱟ, ᱢᱮᱦᱱᱚᱛ ᱠᱟᱛᱮᱫ ᱠᱚ ᱟᱲᱟᱜᱮᱜᱼᱟ᱾ ᱟᱵᱚ ᱛᱤᱱᱟᱹᱜ ᱜᱷᱚᱱᱴᱟ ᱯᱚᱨᱤᱥᱨᱚᱢ ᱞᱮᱱᱟ ᱢᱤᱫᱴᱟᱝ ᱵᱷᱤᱰᱤᱭᱳ ᱵᱮᱱᱟᱜ ᱠᱟᱱᱟ, ᱚᱱᱟ ᱵᱷᱤᱰᱤᱭᱳ ᱡᱩᱫᱤ ᱟᱨ ᱢᱤᱫ ᱦᱚᱲᱟᱜ ᱪᱮᱱᱮᱞ ᱨᱮᱢ ᱧᱟᱢᱟ, ᱟᱨ ᱢᱤᱫ ᱦᱚᱲ ᱰᱟᱣᱩᱱᱞᱳᱰ ᱠᱟᱛᱮᱫ ᱟᱡᱟᱜ ᱪᱮᱱᱮᱞ ᱨᱮ ᱟᱯᱞᱳᱰᱟᱭ, ᱛᱚᱵᱮ ᱫᱚ ᱚᱠᱟ ᱞᱮᱠᱟ ᱵᱩᱡᱷᱟᱹᱜᱼᱟ? ᱡᱷᱚᱛᱚ ᱦᱚᱲᱟᱜ ᱯᱞᱟᱴᱯᱷᱚᱨᱢ ᱠᱟᱱᱟ ᱤᱭᱩᱴᱩᱵᱽ ᱫᱚ, ᱡᱷᱚᱛᱚ ᱦᱚᱲ ᱜᱮ ᱵᱷᱤᱰᱤᱭᱳ ᱵᱚᱱ ᱵᱮᱱᱟᱣ ᱫᱟᱲᱮᱭᱟᱜᱼᱟ, ᱢᱮᱱᱠᱷᱟᱱ ᱱᱤᱡᱮᱛᱮ ᱯᱚᱨᱤᱥᱨᱚᱢ ᱞᱟᱹᱠᱛᱤ᱾ ᱦᱚᱲᱟᱜ ᱡᱤᱱᱤᱥ ᱫᱚ ᱟᱹᱜᱩ ᱠᱟᱛᱮᱫ ᱤᱧᱟᱹᱜ ᱪᱮᱱᱮᱞ ᱨᱮᱫᱚ ᱪᱮᱫᱟᱜ ᱤᱧ ᱟᱯᱞᱳᱰᱟ? ᱤᱧ ᱦᱚᱸ ᱵᱷᱤᱰᱤᱭᱳᱧ ᱵᱮᱱᱟᱣᱟ, ᱤᱧᱟᱹᱜ ᱥᱴᱟᱭᱤᱞ ᱛᱮ ᱤᱧᱤᱧ ᱵᱮᱱᱟᱣᱟ, ᱤᱧᱟᱹᱜ ᱢᱟᱭᱤᱱᱰ ᱨᱮ ᱡᱟᱦᱟᱸ ᱞᱮᱠᱟ ᱠᱚᱱᱴᱮᱱᱴ ᱢᱮᱱᱟᱜᱼᱟ, ᱚᱱᱟ ᱠᱚᱱᱴᱮᱱᱴ ᱤᱫᱤ ᱠᱟᱛᱮ ᱤᱧ ᱵᱮᱱᱟᱣᱟ᱾ ᱟᱨ ᱢᱤᱫ ᱦᱚᱲᱟᱜ ᱠᱚᱱᱴᱮᱱᱴ ᱤᱧ ᱠᱩᱢᱵᱽᱲᱩᱭᱟ, ᱟᱨ ᱵᱟᱝ ᱟᱨ ᱢᱤᱫ ᱦᱚᱲᱟᱜ ᱵᱷᱤᱰᱤᱭᱳᱧ ᱠᱩᱢᱵᱽᱲᱩᱭᱟ, ᱤᱱᱟᱹ ᱛᱟᱭᱚᱢ ᱤᱧᱟᱹᱜ ᱪᱮᱱᱮᱞ ᱨᱤᱧ ᱟᱯᱞᱳᱰᱟ᱾ ᱤᱱᱟᱹ ᱛᱟᱭᱚᱢ ᱡᱚᱠᱷᱚᱱ ᱥᱴᱨᱟᱭᱤᱠ ᱦᱤᱡᱩᱜᱼᱟ, ᱟᱫᱚᱧ ᱞᱟᱹᱭᱟ ᱪᱮᱫ? ᱡᱮ ᱤᱧ ᱫᱚ ᱥᱴᱨᱟᱭᱤᱠ ᱠᱚ ᱮᱢᱟᱫᱤᱧᱟ᱾ ᱪᱮᱫ ᱛᱤᱧ ᱵᱷᱩᱞ? ᱵᱷᱩᱞ ᱫᱚ ᱚᱱᱟᱜᱮ, ᱠᱩᱢᱵᱽᱲᱩ ᱜᱮ ᱵᱷᱩᱞ᱾ ᱪᱮᱫᱟᱜ ᱦᱟᱹᱱᱤᱭᱟᱜ ᱥᱚᱢᱯᱚᱛᱤ ᱫᱚᱢ ᱡᱚᱴᱮᱫᱮᱜᱼᱟ? ᱟᱢᱟᱜ ᱥᱚᱢᱯᱚᱛᱤ ᱟᱢ ᱠᱚᱨᱟᱣ ᱛᱟᱢ, ᱟᱡᱟᱜ ᱥᱚᱢᱯᱚᱛᱤ ᱟᱡ ᱴᱷᱮᱡ ᱛᱟᱦᱮᱸ ᱦᱚᱪᱚᱱᱚᱜ᱾ ᱟᱡᱟᱜ ᱥᱚᱢᱯᱚᱛᱤ ᱟᱹᱜᱩ ᱠᱟᱛᱮᱫ ᱟᱢᱟᱜ ᱪᱮᱱᱮᱞ ᱨᱮᱫᱚ ᱪᱮᱫᱟᱜ ᱮᱢ ᱥᱳᱭᱮᱜᱼᱟ? ᱠᱟᱛᱷᱟ ᱫᱚ ᱦᱩᱭᱩᱜ ᱠᱟᱱᱟ ᱱᱚᱣᱟ᱾ ᱟᱨ ᱢᱤᱫ ᱫᱷᱟᱣ ᱥᱴᱨᱟᱭᱤᱠ ᱧᱟᱢᱮᱱ ᱛᱟᱭᱚᱢ ᱟᱵᱚ ᱴᱷᱮᱡ ᱵᱟᱨᱭᱟ ᱦᱚᱨ ᱛᱟᱦᱮᱱ ᱠᱟᱱᱟ᱾ ᱢᱤᱫᱴᱟᱝ ᱦᱚᱨ ᱫᱚ ᱫᱩᱞᱟᱹᱲ ᱦᱚᱨ ᱟᱨ ᱢᱤᱫᱴᱟᱝ ᱦᱚᱨ ᱫᱚ ᱨᱟᱹᱜᱤ ᱨᱮᱱᱟᱜ ᱦᱚᱨ᱾ ᱫᱩᱞᱟᱹᱲ ᱦᱚᱨ ᱨᱮᱫᱚ ᱥᱤᱠᱷᱱᱟᱹᱛ ᱧᱟᱢᱚᱜᱼᱟ, ᱨᱟᱹᱜᱤ ᱨᱮᱱᱟᱜ ᱦᱚᱨ ᱨᱮᱫᱚ ᱪᱮᱫ ᱦᱚᱸ ᱵᱟᱝ ᱧᱟᱢᱚᱜᱼᱟ᱾ ᱨᱟᱹᱜᱤ ᱨᱮᱱᱟᱜ ᱦᱚᱨ ᱨᱮ ᱡᱩᱫᱤ ᱵᱚᱱ ᱛᱟᱦᱮᱱᱟ ᱟᱨ ᱵᱟᱝ ᱚᱱᱟ ᱨᱟᱹᱜᱤ ᱦᱚᱨ ᱛᱮ ᱡᱩᱫᱤ ᱵᱚᱱ ᱛᱟᱲᱟᱢᱟ, ᱛᱚᱵᱮ ᱫᱚ ᱮᱢᱟᱱ ᱛᱮᱢᱟᱱ ᱵᱚᱱ ᱠᱟᱹᱢᱤᱭᱟ᱾ ᱟᱨ ᱡᱩᱫᱤ ᱥᱤᱠᱷᱱᱟᱹᱛ ᱦᱚᱨ ᱛᱮᱵᱚᱱ ᱛᱟᱲᱟᱢᱟ, ᱛᱚᱵᱮ ᱵᱚᱱ ᱴᱷᱤᱠᱟᱹᱭᱟ ᱡᱮ ᱢᱤᱫᱴᱮᱱ ᱥᱴᱨᱟᱭᱤᱠ ᱧᱟᱢ ᱠᱟᱣᱫᱤᱧᱟ, ᱦᱮᱡ ᱠᱟᱣᱫᱤᱧᱟ, ᱤᱧ ᱟᱫᱚ ᱱᱤᱭᱟᱹ ᱛᱟᱭᱚᱢ ᱫᱚ ᱪᱤᱠᱟᱹᱛᱮ ᱱᱚᱝᱠᱟᱱᱟᱜ ᱵᱷᱩᱞ ᱵᱟᱹᱧ ᱠᱚᱨᱟᱣ ᱞᱮᱠᱷᱟᱱ ᱟᱜᱟᱢ ᱫᱤᱱ ᱨᱮ ᱟᱨ ᱥᱴᱨᱟᱭᱤᱠ ᱵᱟᱝ ᱦᱤᱡᱩᱜᱼᱟ, ᱤᱧᱟᱹᱜ ᱪᱮᱱᱮᱞ ᱦᱚᱸ ᱥᱮᱯᱷ ᱨᱮ ᱛᱟᱦᱮᱱᱟ᱾ ᱟᱨ ᱡᱩᱫᱤ ᱨᱟᱹᱜᱤ ᱦᱚᱨ ᱛᱮᱵᱚᱱ ᱛᱟᱲᱟᱢᱟ, ᱛᱚᱵᱮ ᱫᱚ ᱛᱟᱭᱚᱢ ᱵᱤᱫᱟᱹᱞ ᱟᱨᱦᱚᱸ ᱥᱴᱨᱟᱭᱤᱠ ᱦᱚᱸ ᱦᱩᱭ ᱫᱟᱲᱮᱭᱟᱜᱼᱟ, ᱟᱨ ᱵᱟᱝ ᱤᱧᱟᱹᱜ ᱪᱮᱱᱮᱞ ᱦᱚᱸ ᱰᱮᱧᱡᱟᱨ ᱡᱳᱱ ᱛᱮ ᱪᱟᱞᱟᱣ ᱫᱟᱲᱮᱭᱟᱜᱼᱟ᱾ ᱱᱮᱜᱼᱮ ᱱᱤᱭᱟᱹ ᱠᱟᱛᱷᱟ ᱜᱮ ᱵᱩᱡᱷᱟᱹᱣ ᱞᱟᱹᱠᱛᱤ᱾ ᱱᱚᱣᱟ ᱫᱚ ᱟᱯᱟᱱ ᱟᱹᱯᱤᱱ ᱪᱮᱛᱟᱱ ᱨᱮᱜᱮ ᱵᱟᱲᱟᱭ ᱡᱚᱝ ᱠᱟᱛᱷᱟ᱾ ᱟᱵᱚ ᱚᱠᱟ ᱞᱮᱠᱟ ᱦᱤᱥᱟᱹᱵ ᱛᱮ ᱚᱱᱟ ᱵᱚᱱ ᱦᱟᱛᱟᱣᱮᱜᱼᱟ, ᱨᱟᱹᱜᱤ ᱛᱮᱵᱚᱱ ᱦᱟᱛᱟᱣᱮᱜᱼᱟ ᱥᱮ ᱫᱩᱞᱟᱹᱲ ᱛᱮᱵᱚᱱ ᱦᱟᱛᱟᱣᱮᱜᱼᱟ᱾ ᱡᱮ ᱫᱩᱞᱟᱹᱲ ᱛᱮ ᱦᱟᱛᱟᱣ ᱠᱟᱛᱮ ᱤᱠᱟᱹ ᱵᱚᱱ ᱠᱚᱭᱟ ᱟᱨ ᱵᱟᱝ ᱥᱤᱠᱷᱱᱟᱹᱛ ᱞᱮᱠᱟᱛᱮ ᱵᱚᱱ ᱵᱩᱡᱷᱟᱹᱣᱟ, ᱚᱱᱟ ᱴᱷᱤᱠ ᱵᱚᱱ ᱵᱩᱡᱷᱟᱹᱣᱮᱜᱼᱟ, ᱥᱮ ᱨᱟᱹᱜᱤ ᱛᱮ ᱦᱮᱡ ᱠᱟᱛᱮ ᱨᱤᱵᱷᱮᱧᱡᱽ ᱵᱚᱱ ᱦᱟᱛᱟᱣᱟ, ᱚᱱᱟ ᱴᱷᱤᱠ ᱵᱚᱱ ᱵᱩᱡᱷᱟᱹᱣᱮᱜᱼᱟ? ᱚᱱᱟ ᱫᱚ ᱟᱯᱟᱱ ᱟᱹᱯᱤᱱ ᱜᱮᱵᱚᱱ ᱵᱩᱡᱷᱟᱹᱜ ᱢᱟ᱾ ᱡᱮ ᱡᱟᱦᱟᱨ ᱵᱷᱤᱰᱤᱭᱳ ᱵᱚᱱ ᱵᱮᱱᱟᱣᱟ, ᱡᱮ ᱡᱟᱦᱟᱨ ᱪᱮᱱᱮᱞ ᱨᱮ ᱵᱷᱤᱰᱤᱭᱳ ᱵᱚᱱ ᱟᱯᱞᱳᱰᱟ, ᱪᱮᱫᱟᱜ ᱥᱮ ᱤᱭᱩᱴᱩᱵᱽ ᱫᱚ ᱯᱟᱵᱽᱞᱤᱠ ᱯᱞᱟᱴᱯᱷᱚᱨᱢ ᱠᱟᱱᱟ, ᱡᱚᱛᱚ ᱦᱚᱲ ᱜᱮ ᱵᱷᱤᱰᱤᱭᱳ ᱵᱚᱱ ᱵᱮᱱᱟᱣ ᱫᱟᱲᱮᱭᱟᱜᱼᱟ᱾ ᱢᱮᱱᱠᱷᱟᱱ ᱦᱟᱹᱱᱤᱭᱟᱜ ᱵᱷᱤᱰᱤᱭᱳ ᱟᱹᱜᱩ ᱠᱟᱛᱮᱫ ᱤᱧᱟᱹᱜ ᱪᱮᱱᱮᱞ ᱨᱮ ᱟᱯᱞᱳᱰ ᱫᱚ, ᱱᱚᱣᱟ ᱫᱚ ᱵᱟᱭ ᱴᱷᱤᱠ ᱠᱟᱱᱟ᱾ ᱱᱚᱜᱼᱚᱭ ᱱᱚᱣᱟ ᱠᱟᱹᱢᱤ ᱜᱮ ᱟᱞᱚᱯᱮ ᱠᱟᱹᱢᱤᱭ ᱛᱟᱵᱚᱱᱟ ᱤᱭᱩᱴᱩᱵᱟᱨ ᱠᱚ᱾ ᱱᱚᱜᱼᱚᱭ ᱱᱚᱣᱟ ᱵᱷᱤᱰᱤᱭᱳ ᱨᱤᱧ ᱞᱟᱹᱭ ᱥᱚᱫᱚᱨ ᱠᱮᱜᱼᱟ᱾ ᱟᱨ ᱱᱚᱣᱟ ᱜᱮ ᱫᱩᱥᱨᱟᱹ ᱟᱨᱦᱚᱸ ᱢᱩᱪᱟᱹᱫ ᱨᱤᱧ ᱞᱟᱹᱭᱮᱜᱼᱟ, ᱫᱟᱭᱟ ᱠᱟᱛᱮᱫ ᱯᱞᱤᱡᱽ, ᱯᱞᱤᱡᱽ, ᱤᱭᱩᱴᱩᱵᱟᱨ ᱠᱚ ᱱᱚᱣᱟ ᱠᱟᱹᱢᱤ ᱫᱚ ᱟᱞᱚᱯᱮ ᱠᱟᱹᱢᱤ ᱛᱟᱵᱚᱱᱟ᱾